ᱞᱟᱛᱟᱨ ᱠᱷᱚᱡ ᱛᱟᱲᱟᱢ ᱛᱟᱲᱟᱢ ᱛᱮ ᱫᱟᱠᱟ ᱡᱚᱢ ᱵᱮᱲᱟ ᱫᱷᱟᱹᱵᱤᱡ ᱞᱮ ᱥᱮᱴᱮᱨ ᱮᱱᱟ᱾ ᱚᱱᱟ ᱯᱚᱨᱮ ᱫᱟᱠᱟ ᱡᱚᱢ ᱵᱮᱲᱟ ᱨᱮ ᱠᱟᱹᱴᱤᱡ ᱪᱩᱞᱩᱝ ᱡᱤᱨᱟᱹᱣ ᱠᱟᱛᱮ ᱚᱸᱰᱮ ᱠᱷᱚᱡ ᱟᱵᱟᱨ ᱛᱟᱲᱟᱢ ᱞᱮ ᱮᱛᱚᱦᱚᱵ ᱠᱮᱫᱟ ᱞᱩᱜᱩ ᱵᱟᱵᱟ ᱞᱩᱜᱩ ᱟᱭᱳᱣᱟᱜ ᱫᱷᱤᱨᱤ ᱜᱟᱲ ᱨᱮ ᱥᱮᱴᱮᱨᱚᱜ ᱞᱟᱹᱜᱤᱫ ᱛᱮ, ᱚᱸᱰᱮ ᱵᱚᱸᱜᱟ ᱵᱩᱨᱩ ᱞᱟᱹᱜᱤᱫ ᱛᱮ, ᱥᱟᱱᱟᱢ ᱠᱚ ᱞᱟᱹᱜᱤᱫ᱾ ᱚᱱᱟ ᱠᱷᱟᱹᱛᱤᱨ ᱛᱮ ᱟᱞᱮ ᱛᱟᱲᱟᱢ ᱞᱮ ᱮᱦᱚᱵ ᱠᱮᱫᱟᱞᱮ, ᱛᱟᱲᱟᱢᱮᱫ ᱜᱮᱭᱟᱞᱮ, ᱛᱟᱲᱟᱢ ᱛᱮᱜᱮ ᱢᱮᱱᱟᱜ ᱞᱮᱭᱟ᱾ ᱟᱭᱢᱟ ᱫᱷᱤᱨᱤ ᱠᱚ ᱛᱟᱵ ᱠᱟᱛᱮ ᱚᱱᱟ ᱫᱷᱤᱨᱤ ᱜᱟᱲ ᱨᱮ ᱪᱟᱞᱟᱜ ᱦᱩᱭᱩᱜᱼᱟ᱾ ᱟᱥᱠᱮᱛ ᱫᱚ ᱵᱟᱹᱱᱩᱜᱼᱟ, ᱨᱟᱹᱥᱠᱟᱹ ᱦᱚᱸ ᱢᱮᱱᱟᱜᱼᱟ, ᱛᱷᱟᱠᱟᱣ ᱢᱮᱱᱟᱜᱼᱟ, ᱥᱟᱶ ᱥᱟᱶᱛᱮ ᱢᱚᱱᱮᱨᱮ ᱫᱤᱞ ᱫᱟᱲᱮ ᱠᱚ ᱡᱚᱜᱟᱣ ᱠᱟᱛᱮ ᱛᱟᱲᱟᱢ ᱛᱮᱜᱮ ᱢᱮᱱᱟᱜ ᱞᱮᱭᱟ᱾ ᱟᱨ ᱚᱸᱰᱮ ᱞᱮ ᱪᱟᱞᱟᱜ ᱠᱟᱱᱟ, ᱥᱟᱶᱛᱮ ᱥᱟᱱᱟᱢ ᱠᱚᱜᱮ ᱱᱚᱣᱟ ᱨᱟᱥᱛᱟ ᱦᱚᱸᱵᱚᱱ ᱩᱫᱩᱜ ᱮᱫᱟᱵᱚᱱ ᱡᱮ ᱱᱚᱣᱟ ᱥᱚᱨᱴᱠᱟᱴ ᱰᱟᱦᱟᱨ ᱛᱮ ᱪᱮᱫ ᱞᱮᱠᱟ ᱠᱟᱛᱮ ᱪᱟᱞᱟᱣ ᱜᱟᱱᱚᱜᱼᱟ ᱟᱨ ᱛᱤᱱᱟᱹᱜ ᱱᱟᱯᱟᱭᱟ ᱢᱮᱱᱛᱮ ᱱᱚᱣᱟ ᱰᱟᱦᱟᱨ᱾ ᱟᱫᱚ ᱱᱚᱣᱟ ᱦᱚᱸ ᱢᱟᱱᱮ ᱱᱚᱣᱟ ᱨᱮᱱᱟᱜ ᱨᱟᱱ ᱦᱚᱸ ᱵᱚᱞᱮ ᱠᱚ ᱨᱟᱱᱟ᱾ ᱟᱫᱚ ᱱᱚᱣᱟ ᱫᱚ ᱚᱱᱟ ᱤᱭᱟᱹ ᱢᱩᱨᱜᱟ, ᱥᱟᱠᱟᱢ ᱱᱟᱦᱟᱜ᱾ ᱢᱩᱨᱜᱟ ᱫᱟᱨᱮ᱾ ᱚᱱᱟ ᱜᱮ ᱟᱹᱰᱤ ᱜᱮ ᱠᱚᱥᱴᱚᱣᱟ, ᱢᱮᱱᱠᱷᱟᱱ ᱞᱩᱜᱩ ᱵᱟᱵᱟ ᱞᱩᱜᱩ ᱜᱚᱜᱚᱣᱟᱜ ᱟᱥᱤᱥ ᱛᱮ ᱥᱮ ᱩᱱᱠᱤᱱᱟᱜ ᱵᱷᱚᱨᱥᱟ ᱛᱮ ᱥᱮ ᱩᱱᱠᱤᱱᱟᱜ ᱫᱟᱲᱮ ᱛᱮᱜᱮ ᱨᱟᱠᱟᱵᱚᱜ ᱦᱩᱭᱩᱜ ᱠᱟᱱᱟ᱾ ᱟᱨ ᱦᱤᱡᱩᱜ ᱠᱟᱱ ᱯᱮᱲᱟ ᱦᱚᱲ ᱠᱚ, ᱫᱤᱥᱚᱢ ᱯᱟᱨᱚᱢ ᱫᱤᱥᱚᱢ ᱨᱮᱱ ᱯᱮᱲᱟ ᱦᱚᱲ ᱠᱚ ᱴᱷᱮᱡ ᱦᱚᱸ ᱚᱱᱟ ᱞᱟᱹᱭ ᱠᱟᱛᱷᱟ ᱠᱟᱱᱟ ᱡᱮ ᱟᱞᱚᱯᱮ ᱟᱹᱲᱤᱥᱚᱜ ᱛᱟᱵᱚᱱᱟ᱾ ᱞᱩᱜᱩ ᱵᱟᱵᱟ ᱞᱩᱜᱩ ᱟᱭᱳ ᱪᱮᱛᱟᱱ ᱨᱮ ᱢᱮᱱᱟᱜ ᱠᱤᱱᱟᱹ ᱫᱷᱤᱨᱤ ᱜᱟᱲ ᱨᱮ, ᱚᱸᱰᱮ ᱪᱟᱞᱟᱜ ᱦᱩᱭᱩᱜ ᱛᱟᱵᱚᱱᱟ᱾ ᱟᱨ ᱪᱟᱞᱟᱜ ᱟᱵᱚᱱ ᱠᱟᱹᱴᱤᱡ ᱫᱷᱳᱨᱡᱚ ᱥᱚᱡᱽᱡᱚ ᱠᱟᱛᱮ᱾ ᱱᱚᱜᱼᱚᱭ ᱯᱮ ᱧᱮᱞᱮᱫ ᱜᱮᱭᱟ, ᱢᱟᱢᱟ ᱦᱚᱸ ᱮᱠᱫᱚᱢᱮ ᱡᱚᱵᱮᱭ ᱠᱟᱱᱟᱭ, ᱫᱟᱜ ᱛᱮ ᱡᱚᱵᱮᱭ ᱠᱟᱱᱟᱭ᱾ ᱡᱚᱵᱮ ᱞᱟᱹᱰᱩ ᱛᱮ ᱡᱚᱵᱮ ᱞᱮᱱ ᱠᱷᱟᱡ ᱫᱚ ᱱᱟᱯᱟᱭ ᱜᱮ, ᱫᱚᱢᱮ ᱢᱚᱡᱽ ᱜᱮ, ᱟᱹᱰᱤ ᱱᱟᱯᱟᱭ ᱵᱩᱡᱽ ᱠᱚᱜᱼᱟ᱾ ᱦᱚᱭᱛᱳ ᱟᱞᱮ ᱦᱚᱸ ᱠᱟᱹᱴᱤᱡ ᱪᱩᱞᱩᱝ ᱞᱮ ᱪᱟᱠᱷᱟ ᱞᱮᱜᱟ ᱠᱮᱭᱟ, ᱢᱮᱱᱠᱷᱟᱱ ᱱᱤᱛᱚᱜ ᱫᱚ ᱵᱩᱞᱩᱝ ᱞᱮᱠᱟ ᱜᱮ ᱵᱩᱡᱩᱜᱼᱟ᱾ ᱱᱚᱜᱼᱚᱭ ᱟᱞᱮ ᱠᱚᱦᱚᱸ ᱫᱚᱢᱮ ᱞᱮ ᱦᱚᱨᱚᱵᱚᱨᱚ ᱠᱟᱱᱟᱞᱮ, ᱢᱮᱱᱠᱷᱟᱱ ᱪᱟᱞᱟᱜ ᱠᱟᱱ ᱜᱮᱭᱟᱵᱚᱱ ᱟᱨ ᱪᱟᱞᱟᱜ ᱜᱮᱭᱟᱵᱚᱱ ᱞᱩᱜᱩ ᱵᱟᱵᱟ ᱞᱩᱜᱩ ᱟᱭᱳ ᱴᱷᱮᱡ᱾ ᱱᱚᱝᱠᱟ ᱜᱮ ᱱᱚᱣᱟ ᱵᱩᱨᱩ ᱪᱮᱛᱟᱱ ᱨᱮ ᱟᱭᱢᱟ ᱵᱚᱸᱜᱟ ᱵᱩᱨᱩ ᱡᱟᱭᱜᱟ ᱠᱚ ᱧᱮᱞ ᱧᱟᱢᱚᱜᱼᱟ᱾ ᱥᱟᱶ ᱥᱟᱶᱛᱮ ᱱᱚᱜᱼᱚᱭ ᱡᱟᱦᱟᱸ ᱞᱮᱠᱟ ᱵᱚᱱ ᱧᱮᱞ ᱧᱟᱢ ᱮᱫᱟᱵᱚᱱ, ᱱᱚᱣᱟ ᱰᱟᱦᱟᱨ ᱠᱚ ᱟᱹᱰᱤ ᱱᱟᱯᱟᱭ ᱜᱮ ᱥᱟᱯᱷᱟ ᱟᱠᱟᱱᱟ᱾ ᱥᱟᱯᱷᱟ ᱠᱟᱛᱮᱫ ᱡᱟᱛᱮ ᱫᱤᱥᱚᱢ ᱯᱟᱨᱚᱢ ᱫᱤᱥᱚᱢ ᱨᱮᱱ ᱯᱮᱲᱟ ᱦᱚᱲ ᱠᱚᱣᱟᱜ ᱠᱳᱱᱳ ᱚᱥᱩᱵᱤᱫᱷᱟ ᱟᱞᱚ ᱦᱩᱭᱩᱜ ᱢᱟ, ᱚᱱᱟ ᱠᱷᱟᱹᱛᱤᱨ ᱛᱮᱜᱮ ᱱᱚᱣᱟ ᱠᱚ ᱡᱟᱭᱜᱟ ᱫᱚ ᱥᱟᱯᱷᱟ ᱦᱩᱭ ᱟᱠᱟᱱᱟ᱾ ᱦᱤᱡᱩᱜ ᱥᱮᱱᱚᱜ ᱰᱟᱦᱟᱨ ᱨᱮ ᱡᱟᱦᱟᱸ ᱞᱮᱠᱟ ᱮᱴᱠᱮᱴᱚᱬᱮ ᱟᱞᱚ ᱥᱤᱨᱡᱟᱹᱜ ᱢᱟ᱾ ᱟᱭᱢᱟ ᱜᱮ ᱥᱟᱱᱟᱢ ᱫᱤᱥᱚᱢ ᱦᱚᱲ ᱠᱚ ᱞᱟᱹᱜᱤᱫ ᱩᱭᱦᱟᱹᱨ ᱵᱷᱟᱵᱽᱱᱟ ᱦᱩᱭᱩᱜᱼᱟ᱾ ᱟᱨ ᱚᱱᱟ ᱡᱟᱦᱟᱸ ᱩᱭᱦᱟᱹᱨ ᱵᱷᱟᱵᱽᱱᱟ ᱠᱚ ᱢᱮᱱᱟᱜ ᱛᱟᱵᱚᱱᱟ, ᱚᱱᱟ ᱩᱭᱦᱟᱹᱨ ᱵᱷᱟᱵᱽᱱᱟ ᱠᱚ ᱡᱟᱛᱮ ᱱᱟᱯᱟᱭᱚᱜ, ᱚᱱᱟ ᱨᱮᱭᱟᱜ ᱠᱩᱨᱩᱢᱩᱴᱩ ᱛᱟᱦᱮᱱᱟ᱾ ᱱᱚᱰᱮ ᱡᱟᱦᱟᱸ ᱞᱮᱠᱟ ᱥᱟᱹᱜᱩᱱ ᱫᱟᱨᱟᱢ ᱯᱩᱱᱟᱹᱭ ᱛᱷᱟᱱ ᱨᱮᱵᱚᱱ ᱥᱮᱴᱮᱨ ᱦᱮᱡ ᱟᱠᱟᱱᱟ ᱵᱚᱱ, ᱚᱱᱟ ᱦᱚᱛᱮᱡ ᱛᱮᱜᱮ ᱱᱚᱣᱟ ᱵᱳᱨᱰ ᱫᱚᱵᱚᱱ ᱧᱮᱞ ᱧᱟᱢ ᱠᱮᱫᱟ ᱵᱚᱱ᱾ ᱟᱨ ᱱᱟᱥᱮᱱᱟᱜ ᱜᱮᱵᱚᱱ ᱞᱟᱦᱟ ᱧᱚᱜ ᱵᱚᱱ ᱪᱟᱞᱟᱜ ᱟᱵᱚᱱ, ᱮᱸᱰᱮ ᱠᱷᱟᱡ ᱜᱮᱵᱚᱱ ᱚᱱᱟ ᱡᱟᱭᱜᱟ ᱨᱮᱵᱚᱱ ᱥᱮᱴᱮᱨ ᱧᱚᱜ ᱟᱵᱚᱱ, ᱡᱟᱦᱟᱸ ᱫᱚ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ, ᱞᱩᱜᱩ ᱵᱟᱵᱟ ᱞᱩᱜᱩ ᱟᱭᱳᱣᱟᱜ ᱡᱟᱦᱟᱸ ᱫᱷᱤᱨᱤ ᱫᱚᱞᱟᱱ ᱠᱟᱱᱟ, ᱚᱱᱟ ᱡᱟᱭᱜᱟ᱾ ᱱᱚᱜᱼᱚᱭ ᱪᱟᱞᱟᱜ ᱰᱟᱦᱟᱨ ᱨᱮ ᱡᱟᱦᱟᱸ ᱞᱮᱠᱟ ᱟᱭᱢᱟ ᱫᱚᱠᱟᱱ ᱠᱚᱵᱚᱱ ᱧᱮᱞ ᱧᱟᱢ ᱫᱟᱵᱚᱱ, ᱱᱚᱣᱟ ᱫᱚᱠᱟᱱ ᱠᱚᱫᱚ ᱩᱱ ᱥᱚᱢᱚᱭ ᱟᱨᱚ ᱥᱟᱡᱟᱜᱼᱟ, ᱥᱟᱶ ᱥᱟᱶᱛᱮ ᱰᱟᱦᱟᱨ ᱰᱟᱦᱟᱨ ᱛᱮ ᱟᱭᱢᱟ ᱫᱚᱠᱟᱱ ᱠᱚ ᱦᱩᱭᱩᱜᱼᱟ᱾ ᱚᱱᱟ ᱫᱚᱠᱟᱱ ᱠᱚᱨᱮ ᱥᱟᱱᱟᱢᱟᱜ ᱠᱤᱨᱤᱧ ᱛᱮᱜᱮ ᱧᱟᱢᱚᱜᱼᱟ, ᱫᱟᱜ ᱠᱷᱚᱱᱟᱜ ᱮᱛᱚᱦᱚᱵ ᱠᱟᱛᱮ ᱵᱚᱸᱜᱟ ᱵᱩᱨᱩ ᱨᱮᱭᱟᱝ ᱥᱟᱱᱟᱢᱟᱜ ᱜᱮ᱾ ᱢᱮᱱᱠᱷᱟᱱ ᱟᱵᱚ ᱡᱟᱦᱟᱸ ᱞᱮᱠᱟ ᱵᱚᱱ ᱞᱟᱹᱭ ᱠᱟᱫᱟ ᱵᱚᱱ, ᱥᱮ ᱱᱚᱰᱮ ᱡᱟᱦᱟᱸ ᱞᱮᱠᱟ ᱠᱚ ᱞᱟᱹᱭ ᱦᱚᱪᱚᱭ ᱫᱟᱠᱚ, ᱚᱱᱟ ᱫᱚ ᱚᱲᱟᱜ ᱨᱮᱭᱟᱝ ᱥᱟᱸᱫᱮᱥ ᱛᱮᱜᱮ ᱵᱚᱸᱜᱟ ᱵᱩᱨᱩ ᱞᱮᱠᱷᱟᱡ ᱫᱚ ᱟᱹᱰᱤ ᱱᱟᱯᱟᱭᱚᱜᱼᱟ᱾ ᱟᱨ ᱥᱟᱸᱫᱮᱥ ᱨᱮ ᱪᱮᱫ ᱠᱚ ᱞᱟᱜᱟᱜᱼᱟ, ᱚᱱᱟ ᱫᱚ ᱞᱟᱦᱟᱛᱮ ᱡᱟᱦᱟᱸ ᱵᱷᱤᱰᱤᱭᱳ ᱠᱚᱵᱚᱱ ᱩᱪᱷᱟᱹᱱ ᱟᱠᱟᱫᱟ, ᱚᱱᱟ ᱠᱚ ᱵᱷᱤᱰᱤᱭᱳ ᱨᱮ ᱧᱮᱞ ᱫᱟᱲᱮᱭᱟᱜᱼᱟ ᱵᱚᱱ, ᱟᱸᱡᱚᱢ ᱫᱟᱲᱮᱭᱟᱜᱼᱟ ᱵᱚᱱ᱾ ᱟᱨ ᱱᱤᱛᱚᱜ ᱱᱚᱜᱼᱚᱭ ᱡᱟᱦᱟᱸ ᱵᱚᱱ ᱧᱮᱞ ᱧᱟᱢ ᱫᱟᱵᱚᱱ, ᱱᱚᱣᱟ ᱜᱮ ᱫᱷᱚᱨᱚᱢ ᱜᱟᱲ ᱥᱮ ᱫᱷᱤᱨᱤ ᱜᱟᱲ ᱵᱚᱱ ᱞᱟᱹᱭ ᱫᱟᱲᱮᱭᱟᱜᱼᱟ ᱵᱚᱱ᱾ ᱱᱚᱰᱮ ᱟᱭᱢᱟ ᱵᱷᱤᱲᱚᱜ ᱠᱷᱟᱹᱛᱤᱨ ᱛᱮ ᱱᱚᱜᱼᱚ ᱱᱚᱣᱟ ᱠᱚ ᱡᱟᱭᱜᱟ ᱠᱚᱨᱮ ᱫᱚ ᱞᱟᱭᱤᱱ ᱠᱚ ᱞᱟᱜᱟᱣ ᱟᱠᱚ, ᱚᱱᱟ ᱞᱟᱹᱜᱤᱫ ᱱᱟᱯᱟᱭ ᱵᱮᱵᱚᱥᱛᱷᱟ᱾ ᱥᱟᱶᱛᱮ ᱢᱤᱫᱴᱮᱡ ᱡᱷᱟᱨᱱᱟ ᱯᱩᱠᱷᱨᱤ ᱦᱚᱸ ᱢᱮᱱᱟᱜᱼᱟ, ᱡᱟᱦᱟᱸ ᱨᱮᱫᱚ ᱟᱵᱚ ᱵᱚᱱ ᱯᱟᱭᱨᱟ ᱥᱟᱯᱷᱟ ᱫᱟᱲᱮᱭᱟᱜᱼᱟ ᱵᱚᱱ, ᱥᱮ ᱩᱱ ᱥᱚᱢᱚᱭ ᱡᱟᱦᱟᱱᱟᱜ ᱞᱟᱹᱠᱛᱤ ᱨᱮ ᱫᱟᱜ ᱵᱚᱱ ᱦᱟᱛᱟᱣ ᱫᱟᱲᱮᱭᱟᱜᱼᱟ ᱵᱚᱱ᱾ ᱟᱨ ᱡᱟᱦᱟᱸ ᱞᱮᱠᱟᱱᱟᱜ ᱮᱴᱠᱮᱴᱚᱬᱮ ᱨᱮ ᱚᱱᱟ ᱫᱟᱜ ᱵᱚᱱ ᱠᱟᱹᱢᱤ ᱨᱮᱵᱚᱱ ᱟᱹᱜᱩ ᱫᱟᱲᱮᱭᱟᱜᱼᱟ ᱵᱚᱱ᱾ ᱡᱟᱦᱟᱸᱭ ᱜᱮ, ᱦᱮᱸ, ᱟᱠᱚ ᱱᱚᱰᱮᱱᱟᱜ ᱡᱟᱦᱟᱸ ᱤᱭᱟᱹ ᱠᱟᱛᱮ᱾ ᱱᱚᱜᱼᱚᱭ ᱱᱚᱣᱟ ᱡᱟᱭᱜᱟ ᱨᱮ ᱵᱟᱨᱭᱟ ᱥᱟᱭᱤᱡᱽ ᱢᱮᱱᱟᱜᱼᱟ ᱱᱟᱦᱟᱜ᱾ ᱦᱮᱡ ᱠᱟᱛᱮ ᱱᱤᱡᱮ ᱛᱤ ᱛᱮ ᱵᱚᱸᱜᱟ ᱵᱩᱨᱩ ᱦᱩᱭᱱᱟ ᱞᱩᱜᱩ ᱵᱟᱵᱟ ᱟᱨ ᱞᱩᱜᱩ ᱟᱭᱳ ᱴᱷᱮᱱ, ᱫᱷᱤᱨᱤ ᱫᱚᱞᱟᱱ ᱜᱟᱲ ᱵᱷᱤᱛᱨᱤ ᱨᱮ ᱵᱚᱞᱚ ᱠᱟᱛᱮ᱾ ᱟᱨ ᱱᱚᱰᱮ ᱠᱩᱪ ᱠᱩᱪ ᱱᱤᱭᱚᱢ ᱫᱷᱚᱨᱚᱢ ᱠᱚ ᱚᱞ ᱠᱟᱜ ᱛᱟᱵᱚᱱᱟ᱾ ᱟᱨ ᱱᱚᱣᱟ ᱡᱟᱦᱟᱸ ᱯᱩᱱᱟᱹᱭ ᱛᱷᱟᱱ ᱜᱟᱲ, ᱞᱩᱜᱩ ᱵᱩᱨᱩ ᱯᱩᱱᱟᱹᱭ ᱛᱷᱟᱱ ᱥᱟᱨᱱᱟ ᱫᱷᱚᱨᱚᱢ ᱜᱟᱲ ᱥᱚᱢᱤᱛᱤ, ᱡᱟᱦᱟᱸ ᱠᱚᱢᱤᱴᱤ ᱢᱮᱱᱟᱜᱼᱟ, ᱩᱱᱠᱩ ᱜᱮ ᱱᱚᱣᱟ ᱠᱚ ᱪᱟᱞᱟᱣ ᱡᱚᱛᱚᱱ ᱵᱮᱱᱟᱣ ᱟᱹᱜᱩᱭᱮᱫ ᱛᱟᱵᱚᱱᱟ ᱠᱚ᱾ ᱟᱨ ᱩᱱᱠᱩᱣᱟᱜ ᱠᱩᱨᱩᱢᱩᱴᱩ ᱨᱮ ᱱᱚᱣᱟ ᱡᱟᱭᱜᱟ ᱢᱮᱱᱟᱜᱼᱟ᱾ ᱟᱫᱚ ᱱᱚᱰᱮᱱᱤᱡ ᱞᱮᱠᱟᱛᱮ ᱢᱟᱱ ᱞᱚᱫᱷᱨᱟ ᱵᱮᱥᱨᱟ, ᱩᱱᱤ ᱫᱚ ᱱᱚᱰᱮᱱᱤᱡ ᱟᱵᱚ ᱱᱟᱭᱠᱮ ᱵᱟᱵᱟ ᱠᱟᱱ ᱛᱟᱵᱚᱱᱟᱭ᱾ ᱟᱨ ᱱᱚᱰᱮ ᱠᱩᱪ ᱠᱩᱪ ᱥᱚᱠᱛ ᱱᱤᱨᱫᱮᱥ ᱦᱚᱸ ᱢᱮᱱᱟᱜᱼᱟ, ᱚᱱᱟ ᱨᱮᱱᱟᱜ ᱡᱟᱹᱨᱩᱲ ᱵᱚᱱ ᱯᱟᱞᱚᱱ ᱢᱟ᱾ ᱦᱤᱱᱫᱤ ᱛᱮ ᱚᱱᱟ ᱫᱚ ᱚᱞ ᱢᱮᱱᱟᱜᱼᱟ᱾ ᱱᱚᱰᱮ ᱫᱚ ᱱᱟᱦᱟᱜ ᱱᱟᱭᱠᱮ ᱫᱚ ᱤᱭᱟᱹ ᱠᱤᱱ ᱛᱟᱦᱮᱸ᱾ लुगु बुरु गुफा में ढोल, नगाड़ा एवं चमड़ा का कोई भी सामान गुफा परिसर में लाना वर्जित है। महिला ᱯᱟᱦᱟᱱᱜᱤᱨᱤ करना वर्जित है। ᱟᱨ ᱱᱚᱣᱟ ᱫᱚ ᱱᱚᱣᱟ ᱤᱭᱟᱹᱛᱮ ᱯᱟᱥᱮᱱ ᱠᱚ ᱚᱞ ᱥᱚᱫᱚᱨ ᱮᱫᱟ, ᱱᱤᱛᱚᱜ ᱫᱚ ᱟᱭᱢᱟ ᱡᱟᱭᱜᱟ ᱨᱮ ᱚᱱᱟ ᱡᱟᱦᱟᱸ ᱨᱩᱢᱩᱜ ᱠᱟᱱ ᱛᱟᱵᱚᱱ ᱠᱚ ᱜᱚᱜᱚ ᱦᱚᱲ ᱠᱚ ᱟᱭᱢᱟ ᱠᱤᱪᱷᱩ, ᱟᱫᱚ ᱱᱚᱣᱟ ᱫᱚ ᱯᱩᱨᱟᱹ ᱜᱮ ᱵᱚᱨᱡᱤᱛ ᱟᱠᱟᱫ ᱠᱚ ᱤᱭᱟᱹ ᱞᱟᱹᱜᱤᱫ ᱫᱚ, ᱥᱚᱠᱷᱟ ᱡᱟᱦᱟᱸ ᱵᱚᱱ ᱢᱮᱱᱫᱟ ᱩᱱᱠᱩ ᱞᱟᱹᱜᱤᱫ ᱫᱚ᱾ ᱟᱨ ᱵᱷᱟᱜᱚᱛ ᱵᱷᱟᱜᱽᱛᱟᱭᱤᱱ ᱫᱣᱟᱨᱟ ᱵᱟᱦᱨᱤ ᱚᱱᱩᱥᱚᱨᱚᱱ ᱪᱷᱤᱱᱟ ᱪᱷᱳᱨᱤ ᱠᱟᱨ ᱱᱤᱪᱪᱷᱟ ᱪᱷᱳᱨᱤ, ᱱᱤᱪᱪᱷᱟ ᱪᱷᱳᱨᱤ᱾ ᱱᱤᱪᱪᱷᱟ ᱪᱷᱳᱨᱤ ᱠᱟᱨ ᱞᱟᱱᱟ ᱥᱚᱠᱛ ᱢᱟᱱᱟ ᱦᱮ᱾ ᱥᱚᱢᱢᱚᱛᱤ ᱫᱣᱟᱨᱟ ᱱᱤᱨᱫᱮᱥ ᱠᱟ ᱯᱟᱞᱚᱱ ᱱᱟᱦᱤ ᱠᱟᱨᱱᱮ ᱯᱟᱨ ᱥᱚᱠᱛ ᱠᱟᱨᱣᱟᱭ ᱠᱤ ᱡᱟᱭᱮᱜᱤ᱾ ᱟᱨ ᱚᱱᱟ ᱥᱟᱶ ᱥᱟᱶᱛᱮ ᱞᱟᱛᱟᱨ ᱨᱮ ᱟᱹᱰᱤ ᱱᱟᱯᱟᱭ ᱠᱟᱛᱷᱟ, ᱚᱱᱟ ᱫᱚ ᱦᱩᱭᱩᱜ ᱠᱟᱱᱟ ᱵᱟᱵᱚᱱ ᱜᱟᱱᱫᱟᱭ ᱢᱟ, ᱵᱟᱵᱚᱱ ᱱᱚᱝᱨᱟᱭ ᱢᱟ᱾ ᱠᱟᱛᱷᱟ ᱫᱚ ᱦᱩᱭᱩᱜ ᱠᱟᱱᱟ ᱯᱞᱟᱥᱴᱤᱠ ᱱᱤᱛ ᱫᱚ ᱜᱚᱴᱟ ᱜᱮ ᱥᱟᱢᱟᱱ ᱟᱹᱰᱤ ᱡᱟᱹᱥᱛᱤ ᱦᱩᱭ ᱠᱟᱱᱟ᱾ ᱟᱫᱚ ᱱᱚᱰᱮ ᱦᱚᱸ ᱯᱞᱟᱥᱴᱤᱠ ᱥᱟᱢᱟᱱ ᱛᱮ ᱥᱟᱢᱟᱱ ᱫᱚᱵᱚᱱ ᱟᱹᱜᱩᱭ ᱢᱟ, ᱢᱮᱱᱠᱷᱟᱱ ᱦᱤᱡᱩᱜ ᱪᱟᱞᱟᱜ ᱰᱟᱦᱟᱨ ᱫᱚ ᱫᱚᱨᱠᱟᱨ ᱟᱵᱚᱱ ᱜᱮᱭᱟ᱾ ᱢᱮᱱᱠᱷᱟᱱ ᱱᱚᱰᱮ ᱫᱚ ᱡᱟᱦᱟᱱᱟᱜ ᱯᱞᱟᱥᱴᱤᱠ ᱡᱤᱱᱤᱥ ᱵᱟᱵᱚᱱ ᱜᱤᱰᱤ ᱠᱟᱜ ᱢᱟ᱾ ᱟᱨ ᱟᱵᱚ ᱫᱚ ᱥᱟᱨᱡᱚᱢ ᱥᱟᱠᱟᱢ ᱨᱮ ᱵᱚᱸᱜᱟ ᱦᱚᱲ, ᱞᱚᱴᱟ ᱫᱟᱜ ᱨᱮ ᱵᱚᱸᱜᱟ ᱦᱚᱲ ᱠᱟᱱᱟ ᱵᱚᱱ᱾ ᱟᱨ ᱯᱷᱚᱞ ᱰᱚᱞ ᱫᱚ ᱮᱠᱫᱚᱢ ᱜᱤᱧ ᱢᱮᱱᱟ ᱵᱟᱵᱚᱱ ᱟᱹᱜᱩᱭ ᱢᱟ᱾ ᱟᱨ ᱟᱵᱚᱣᱟᱜ ᱛᱤ ᱛᱮ ᱵᱚᱱ ᱵᱚᱸᱜᱟ ᱵᱩᱨᱩᱭ ᱢᱟ, ᱡᱟᱦᱟᱸ ᱜᱮ ᱢᱚᱱᱮ ᱨᱮ ᱤᱪᱪᱷᱟᱹ ᱢᱮᱱᱟᱜᱼᱟ ᱚᱱᱟ ᱵᱟᱵᱟ ᱵᱚᱱ ᱠᱷᱚᱭᱮ ᱢᱟ, ᱜᱚᱜᱚ ᱵᱚᱱ ᱠᱷᱚᱭᱮ ᱢᱟ, ᱩᱱᱤ ᱮᱢᱟ ᱵᱚᱱᱟ᱾ ᱪᱤᱠᱟᱹᱛᱮ ᱡᱚᱠᱷᱚᱱᱮ ᱡᱚᱱᱚᱢ ᱠᱟᱜ ᱵᱚᱱ ᱠᱷᱟᱡ ᱫᱚ ᱫᱩᱠ ᱦᱚᱸ ᱡᱩᱫᱤ ᱢᱮᱱᱟᱜ ᱠᱷᱟᱡ ᱫᱚ ᱥᱩᱠ ᱦᱚᱸ ᱢᱮᱱᱟᱜᱼᱟ᱾ ᱟᱨ ᱡᱩᱫᱤ ᱰᱟᱦᱟᱨ ᱵᱟᱵᱚᱱ ᱧᱮᱞ ᱧᱟᱢ ᱮᱫᱟ, ᱛᱟᱦᱚᱞᱮ ᱱᱩᱭ ᱴᱷᱮᱡ ᱱᱩᱭᱟᱜ ᱠᱟᱴᱟ ᱡᱟᱯᱟᱜ ᱨᱮᱵᱚᱱ ᱦᱮᱡ ᱞᱮᱱᱠᱷᱟᱱ ᱚᱱᱟ ᱰᱟᱦᱟᱨ ᱦᱚᱸᱭ ᱩᱫᱩᱜ ᱟᱵᱚᱱᱟ ᱟᱨ ᱱᱟᱯᱟᱭ ᱠᱟᱵᱚᱱᱟ ᱚᱱᱟ ᱠᱷᱚᱱ᱾ ᱟᱫᱚ ᱮᱠᱫᱚᱢ ᱜᱮ ᱦᱤᱡᱩᱜ ᱛᱟᱵᱚᱱ ᱯᱮ, ᱟᱹᱰᱤ ᱜᱮ ᱨᱤᱞᱟᱹᱢᱟᱞᱟ ᱡᱟᱭᱜᱟ ᱠᱟᱱᱟ᱾ ᱟᱨ ᱛᱷᱚᱲᱟ ᱠᱚᱥᱴᱚ ᱦᱩᱭᱩᱜᱼᱟ ᱦᱤᱡᱩᱜ ᱨᱮ, 7-8 ᱠᱤᱞᱳᱢᱤᱴᱟᱨ ᱨᱟᱠᱟᱵ ᱨᱮ, ᱫᱷᱤᱨᱤ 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 ᱪᱚᱴ ᱪᱚᱴ ᱠᱷᱚᱱ ᱵᱩᱨᱩ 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 ᱪᱚᱴ ᱠᱷᱚᱱ ᱨᱟᱠᱟᱵ ᱦᱤᱡᱩᱜ ᱦᱩᱭᱩᱜᱼᱟ᱾ ᱟᱨ ᱞᱟᱛᱟᱨ ᱱᱟᱠᱷᱟ ᱡᱟᱦᱟᱸ ᱧᱮᱞᱚᱜ ᱠᱟᱱᱟ, ᱱᱚᱰᱮ ᱢᱤᱫᱴᱮᱱ ᱜᱟᱰᱟ ᱟᱹᱛᱩ ᱠᱟᱱᱟ᱾ ᱟᱫᱚ ᱱᱚᱣᱟ ᱜᱟᱰᱟ, ᱱᱚᱣᱟ ᱜᱮ ᱛᱟᱭᱚᱢ ᱛᱮᱫᱚ ᱞᱟᱛᱟᱨ ᱨᱮ ᱪᱟᱞᱟᱣ ᱠᱟᱛᱮ ᱥᱤᱛᱟᱹ ᱱᱟᱞᱟᱜ ᱠᱟᱱᱟ᱾ ᱱᱚᱰᱮ ᱠᱷᱚᱡ ᱜᱮ ᱵᱟᱵᱟᱣᱟᱜ ᱡᱟᱦᱟᱸ ᱫᱷᱤᱨᱤ ᱫᱚᱞᱟᱱ ᱜᱟᱲ ᱠᱟᱱᱟ, ᱱᱚᱣᱟ ᱯᱟᱥᱮ ᱠᱷᱚᱡ ᱜᱮ ᱩᱰᱩᱠ ᱟᱠᱟᱱᱟ᱾ ᱟᱫᱚ ᱱᱚᱣᱟ ᱥᱟᱢᱟᱝ ᱨᱮ ᱡᱟᱦᱟᱸ ᱡᱟᱭᱜᱟ ᱠᱟᱱᱟ, ᱱᱚᱣᱟ ᱦᱚᱸ ᱵᱟᱵᱚᱱ ᱯᱟᱭᱨᱟᱜ ᱢᱟ ᱱᱚᱰᱮ, ᱠᱟᱴᱟ ᱛᱤ ᱠᱚᱦᱚᱸ ᱵᱟᱵᱚᱱ ᱟᱹᱨᱩᱵᱚᱜ ᱢᱟ᱾ ᱱᱚᱣᱟ ᱫᱚ ᱥᱤᱨᱤᱯ ᱡᱚᱢ ᱧᱩ ᱟᱨ ᱯᱩᱡᱟᱹ ᱞᱟᱹᱜᱤᱫ ᱠᱟᱱ ᱜᱮᱭᱟ ᱱᱚᱣᱟ ᱡᱟᱭᱜᱟ ᱫᱚ, ᱢᱟᱱᱮ ᱵᱚᱸᱜᱟ ᱵᱩᱨᱩ ᱞᱟᱹᱜᱤᱫ ᱜᱮ ᱱᱚᱣᱟ ᱡᱟᱭᱜᱟ ᱫᱚ᱾ ᱦᱮᱸ, ᱚᱱᱟ ᱠᱷᱚᱱ ᱞᱟᱛᱟᱨ ᱨᱮ ᱡᱟᱦᱟᱸ ᱠᱚ ᱢᱮᱱᱟᱜᱼᱟ, ᱚᱸᱰᱮ ᱫᱚ ᱛᱩᱯᱩ ᱠᱚ ᱜᱟᱱᱚᱜᱼᱟ, ᱯᱟᱭᱨᱟ ᱠᱚ ᱜᱟᱱᱚᱜᱼᱟ᱾ ᱫᱮᱞᱟ ᱟᱨᱦᱚᱸ ᱱᱚᱝᱠᱟ ᱱᱚᱝᱠᱟ ᱱᱚᱰᱮ ᱪᱮᱫ ᱠᱚ ᱢᱮᱱᱟᱜᱼᱟ, ᱚᱱᱟ ᱠᱚᱵᱚᱱ ᱧᱮᱞ ᱜᱚᱴᱟᱭᱟ᱾